ᱠᱚᱴᱷᱤᱱ ᱯᱟᱨᱚᱢ ᱜᱚᱢᱠᱮ᱾ ᱫᱚᱢᱮ ᱡᱟᱹᱯᱤᱫ ᱞᱮᱫ ᱛᱟᱹᱞᱤᱧᱟ, ᱵᱮᱨᱮᱫ ᱱᱟᱭ, ᱡᱤᱨᱟᱹᱣ ᱵᱟᱲᱟ ᱠᱚ, ᱛᱟᱨᱯᱚᱨᱮ ᱤᱧ ᱡᱩᱞᱩᱜᱼᱟ᱾ ᱱᱚᱜᱼᱚ ᱱᱚᱝᱠᱟ ᱟᱹᱛᱩ ᱯᱟᱲᱟ ᱨᱮ ᱢᱮᱱᱟᱜ ᱞᱤᱧᱟ᱾ ᱡᱚᱦᱟᱨ ᱜᱮ ᱜᱟᱛᱮ ᱠᱚ, LSP ᱯᱟᱜᱟᱱ ᱢᱟᱱᱰᱤ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ ᱟᱨ ᱥᱟᱹᱜᱩᱱ ᱥᱮᱛᱟᱜ᱾ ᱟᱨ ᱱᱤᱛᱚᱜ ᱫᱚ ᱥᱮᱛᱟᱜ ᱤᱱᱠᱟᱹ 8ᱴᱟ ᱜᱟᱱ ᱵᱟᱡᱟᱜ ᱠᱟᱱᱟ᱾ ᱟᱫᱚ ᱛᱮᱦᱮᱧ ᱫᱚ ᱠᱟᱹᱢᱤ ᱠᱚ ᱵᱟᱝ ᱪᱟᱞᱟᱣ ᱦᱩᱭ ᱠᱟᱱᱟ, ᱚᱲᱟᱜ ᱨᱮᱜᱮ ᱢᱤᱱᱟᱹᱧᱟ᱾ ᱟᱨ ᱵᱟᱹᱵᱩ ᱛᱟᱹᱞᱤᱧ ᱛᱮᱦᱮᱧ ᱫᱚ ᱡᱩᱞᱩᱯᱚᱜ ᱞᱤᱧ ᱪᱟᱞᱟᱜ ᱠᱟᱱᱟ, ᱩᱵ ᱠᱚ ᱟᱹᱰᱤ ᱦᱟᱲᱟ ᱟᱠᱟᱱ ᱛᱟᱹᱞᱤᱧᱟ ᱫᱚᱢᱮ, ᱢᱟᱱᱮ ᱢᱟᱨᱟᱝ ᱢᱟᱨᱟᱝ᱾ ᱟᱨ ᱛᱮᱦᱮᱧ ᱫᱚ ᱟᱞᱮᱭᱟᱜ ᱰᱩᱢᱩᱨᱤᱭᱟᱹ ᱵᱟᱡᱟᱨ ᱡᱩᱞᱩᱯᱚᱜ ᱪᱟᱞᱟᱜ, ᱰᱩᱢᱩᱨᱤᱭᱟᱹ ᱥᱩᱨ ᱜᱮᱛᱟᱞᱮᱭᱟ ᱛᱚ, ᱟᱫᱚ ᱰᱩᱢᱩᱨᱤᱭᱟᱹ ᱵᱟᱡᱟᱨ ᱜᱮ ᱡᱩᱞᱩᱯᱚᱜ ᱪᱟᱞᱟᱜ ᱞᱟᱹᱜᱤᱫ᱾ ᱟᱨ ᱵᱟᱹᱵᱩ ᱛᱟᱹᱞᱤᱧ ᱵᱟᱱᱟ ᱦᱚᱲ ᱞᱤᱧ ᱪᱟᱞᱟᱜᱼᱟ᱾ ᱟᱨ ᱱᱚᱜᱼᱚᱭ ᱢᱤᱥᱛᱨᱤ ᱛᱟᱹᱞᱤᱧᱟᱭ ᱤᱧ ᱵᱚᱫᱚᱞ ᱛᱮ, ᱦᱟᱱᱮ ᱴᱮᱯ ᱠᱚ ᱪᱮᱫ ᱠᱚ ᱩᱰᱩᱝ ᱠᱟᱛᱮ ᱠᱟᱹᱢᱤ ᱵᱟᱹᱧ ᱪᱟᱞᱟᱣ ᱠᱟᱱᱟ, ᱚᱱᱟ ᱧᱟᱢ ᱠᱟᱫᱟᱭ, ᱵᱟᱥ ᱡᱩᱞᱩᱯᱚᱜ ᱤᱧ ᱤᱫᱤ ᱞᱟᱹᱜᱤᱫ ᱟᱹᱰᱤ ᱩᱵ ᱦᱟᱨᱟ ᱠᱟᱛᱮ ᱫᱚᱢᱮ᱾ ᱮᱭ, ᱚᱠᱟ ᱛᱮᱞᱟᱝ ᱪᱟᱞᱟᱜᱼᱟ ᱞᱟᱹᱭ ᱢᱮ ᱢᱟ? ᱦᱟᱭ, ᱡᱩᱞᱩᱯ᱾ ᱡᱩᱛ ᱛᱮ ᱞᱟᱹᱭ ᱢᱮ᱾ ᱡᱩᱞᱩᱯ ᱥᱮᱫ᱾ ᱡᱩᱞᱩᱯ ᱥᱮᱫ᱾ ᱟᱨ ᱪᱤᱠᱟᱹᱭᱟᱠᱚ ᱩᱵ ᱡᱩᱞᱩᱯ ᱨᱮᱫᱚ, ᱪᱮᱫ ᱠᱚ ᱪᱤᱠᱟᱹᱭᱟ? ᱤᱧ ᱫᱚ ᱵᱟᱝ ᱵᱟᱲᱟᱭᱟ᱾ ᱵᱟᱢ ᱵᱟᱲᱟᱭᱟ? ᱟᱨ ᱪᱮᱫ ᱞᱟᱹᱰᱩᱢ ᱡᱚᱢᱟ ᱡᱩᱞᱩᱯᱚᱜ ᱪᱟᱞᱟᱣ ᱞᱮᱱᱠᱷᱟᱱ? ᱢᱟᱡᱟ᱾ ᱢᱟᱡᱟ? ᱦᱚᱸ᱾ ᱟᱪᱪᱷᱟ, ᱴᱷᱤᱠ ᱜᱮᱭᱟ ᱛᱚᱵᱮ ᱢᱟ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ LSP ᱯᱟᱜᱟᱱ ᱢᱟᱱᱰᱤ ᱤᱭᱩᱴᱩᱵᱽ ᱪᱮᱱᱮᱞ ᱡᱟᱦᱟᱸᱭ ᱠᱚᱯᱮ ᱱᱟᱣᱟ ᱜᱮ ᱛᱟᱵᱚᱱᱟ, ᱩᱱᱠᱩ ᱠᱚᱫᱚ ᱥᱟᱵᱥᱠᱨᱟᱭᱤᱵ ᱛᱟᱵᱚᱱ ᱫᱟᱲᱮ ᱛᱮᱜᱮ ᱢᱟᱲᱟᱝ ᱥᱮᱫ ᱪᱟᱞᱟᱣ ᱨᱮᱭᱟᱜ ᱢᱟᱱᱮ ᱜᱟᱱᱚᱜᱼᱟ ᱟᱨᱠᱤ᱾ ᱴᱷᱤᱠ ᱜᱮᱭᱟ ᱛᱚᱵᱮ ᱢᱟ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱛᱮᱦᱮᱧ ᱫᱚ ᱟᱞᱮᱭᱟᱜ ᱱᱚᱰᱮᱱᱟᱜ ᱢᱟᱱᱮ ᱟᱹᱛᱩ ᱯᱟᱲᱟ ᱜᱨᱟᱢ ᱨᱮᱭᱟᱜ, ᱱᱚᱣᱟ ᱫᱚ ᱢᱟᱱᱮ ᱟᱹᱛᱩ ᱯᱟᱲᱟ ᱜᱨᱟᱢ ᱨᱮᱭᱟᱜ ᱟᱞᱮ ᱥᱩᱨ ᱨᱮᱭᱟᱜ ᱢᱟᱱᱮ ᱰᱩᱵᱩᱨᱤᱭᱟᱹ ᱧᱮᱞ ᱯᱮ᱾ ᱟᱨ ᱚᱸᱰᱮ ᱢᱟᱱᱮ ᱥᱮᱞᱩᱱ ᱫᱚᱠᱟᱱ ᱚᱠᱟ ᱞᱮᱠᱟᱱᱟ ᱟᱞᱮᱭᱟᱜ ᱱᱚᱛᱮᱱᱟᱜ ᱟᱨᱠᱤ᱾ ᱟᱨ ᱵᱟᱡᱟᱨ ᱫᱚ ᱵᱟᱠᱚ ᱞᱟᱹᱭᱟ ᱚᱱᱟ ᱫᱚ, ᱢᱟᱱᱮ ᱟᱹᱛᱩ ᱯᱟᱲᱟ ᱜᱨᱟᱢ ᱨᱮᱫᱚ ᱚᱱᱠᱟᱱᱮ ᱢᱟᱱᱮ ᱠᱟᱹᱴᱤᱡ ᱧᱚᱜ ᱜᱮᱭᱟ ᱡᱟᱭᱜᱟᱴᱟᱜ ᱫᱚ, ᱵᱮᱥᱤ ᱫᱚ ᱵᱟᱝ ᱢᱟᱨᱟᱝᱟ᱾ ᱟᱫᱚ ᱴᱷᱤᱠ ᱜᱮᱭᱟ, ᱪᱟᱞᱟᱣ ᱦᱩᱭᱩᱜ ᱠᱟᱱᱟ, ᱡᱩᱞᱩᱯᱚᱜ ᱦᱩᱭᱩᱜᱼᱟ, ᱵᱟᱹᱵᱩ ᱦᱚᱸᱧ ᱡᱩᱞᱩᱯ ᱦᱚᱪᱚᱭᱮᱭᱟ᱾ ᱟᱨ ᱱᱟᱭᱴᱤ ᱠᱚᱞᱤᱧ ᱥᱤᱞᱟᱹᱭ ᱛᱚᱨᱟᱭᱟ ᱠᱟᱹᱴᱤᱡ, ᱪᱟᱞᱟᱣ ᱨᱮ ᱠᱟᱹᱢᱤ ᱢᱮᱱᱟᱜ ᱛᱟᱹᱞᱤᱧᱟ᱾ ᱟᱨ ᱴᱷᱤᱠ ᱜᱮᱭᱟ, ᱫᱚᱢᱮ ᱥᱤᱛᱩᱝ ᱠᱟᱱᱟ ᱥᱮᱛᱟᱜ ᱠᱷᱚᱱ ᱜᱮ, ᱛᱮᱦᱮᱧ ᱵᱤᱨᱟᱴ ᱜᱚᱨᱚᱢ ᱵᱩᱡᱷᱟᱹᱜ ᱠᱟᱱᱟ᱾ ᱟᱨ ᱩᱵ ᱠᱚᱦᱚᱸ ᱟᱹᱲᱤᱥ ᱜᱮ ᱦᱟᱨᱟ ᱟᱠᱟᱱᱟ, ᱵᱟᱝ ᱡᱩᱞᱩᱯ ᱞᱮᱠᱷᱟᱱ ᱵᱟᱝ ᱜᱟᱱᱚᱜᱼᱟ᱾ ᱱᱤᱛᱚᱜ ᱩᱵ ᱚᱠᱟ ᱞᱮᱠᱟ ᱧᱮᱞᱚᱜ ᱠᱟᱱᱟ, ᱡᱩᱞᱩᱯ ᱠᱟᱛᱮ ᱦᱟᱸᱜ ᱚᱠᱟ ᱞᱮᱠᱟ ᱧᱮᱞᱚᱜᱼᱟ ᱧᱮᱞ᱾ ᱟᱨ ᱴᱷᱤᱠ ᱜᱮᱭᱟ ᱛᱚᱵᱮ ᱢᱟ, ᱪᱟᱞᱟᱣ ᱦᱩᱭᱩᱜᱼᱟ, ᱠᱚᱱᱴᱤᱱᱤᱭᱩ ᱵᱞᱚᱜ ᱨᱮ ᱛᱟᱦᱮᱱ ᱛᱟᱵᱚᱱ᱾ ᱚᱠᱟ ᱛᱮᱞᱮ ᱪᱟᱞᱟᱜᱼᱟ? ᱵᱟᱡᱟᱨ᱾ ᱚᱱᱟ ᱫᱚ ᱟᱲᱟᱜ ᱛᱤᱧ ᱢᱮ᱾ ᱪᱚ, ᱪᱚ᱾ ᱦᱮᱸ? ᱚᱦᱚᱸ᱾ ᱚᱱᱮ ᱥᱟᱭᱠᱮᱞ ᱛᱟᱹᱞᱤᱧ, ᱟᱨ ᱥᱤᱛᱩᱝ ᱠᱟᱫᱟᱭ ᱠᱟᱹᱴᱤᱡ, ᱚᱱᱠᱟ ᱜᱮ ᱥᱟᱭᱠᱮᱞ ᱛᱮᱞᱤᱧ ᱪᱟᱞᱟᱜ ᱞᱟᱹᱜᱤᱫ᱾ ᱟᱨ ᱚᱱᱮ ᱢᱚᱴᱚᱨ ᱥᱟᱭᱠᱮᱞ ᱢᱟ ᱚᱱᱮ ᱚᱸᱰᱮ ᱠᱷᱟᱨᱟᱯ ᱠᱟᱛᱮ ᱥᱮᱭᱟᱜ ᱠᱟᱱ ᱛᱟᱞᱮᱭᱟ, ᱚᱱᱟ ᱫᱚ ᱫᱷᱚᱨᱱᱟ ᱨᱮᱞᱮ ᱫᱚᱦᱚ ᱠᱟᱫᱟ᱾ ᱨᱮᱸᱜᱮᱡ ᱦᱚᱲᱟᱜ ᱢᱚᱴᱚᱨ ᱥᱟᱭᱠᱮᱞ ᱛᱚ᱾ ᱟᱨ ᱴᱷᱤᱠ ᱜᱮᱭᱟ, ᱟᱨ ᱱᱚᱜᱼᱚᱭ ᱱᱚᱣᱟ ᱨᱮ ᱵᱟᱹᱵᱩ ᱛᱟᱹᱞᱤᱧ ᱱᱚᱣᱟ ᱥᱟᱭᱠᱮᱞ ᱛᱮᱞᱤᱧ ᱪᱟᱞᱟᱜᱼᱟ, ᱫᱮᱡᱮ ᱦᱩᱭᱩᱜᱼᱟ᱾ ᱪᱚ, ᱫᱮᱡᱚᱜ ᱛᱟᱞᱟᱝ ᱢᱮ ᱪᱚ᱾ ᱱᱚᱜᱼᱚᱭ ᱱᱚᱝᱠᱟ ᱛᱮᱞᱤᱧ ᱪᱟᱞᱟᱜ ᱠᱟᱱᱟ᱾ ᱟᱨ ᱟᱞᱮ ᱟᱹᱛᱩ ᱨᱮ ᱛᱮᱦᱮᱧ ᱠᱷᱚᱱᱟᱜ ᱯᱷᱟᱱᱥᱮᱱ ᱢᱮᱱᱟᱜᱼᱟ, ᱚᱱᱮ ᱯᱮ ᱧᱮᱞ ᱫᱟᱲᱮᱭᱟᱜ ᱠᱟᱱᱟ ᱥᱴᱮᱡᱽ ᱠᱚ, ᱟᱨ ᱚᱱᱮ ᱥᱮᱴ ᱠᱚᱠᱚ ᱟᱹᱜᱩ ᱠᱟᱫᱟ, ᱟᱨ ᱢᱟᱭᱤᱠ ᱥᱮᱴ ᱠᱚᱠᱚ ᱟᱹᱜᱩ ᱠᱟᱫᱟ᱾ ᱟᱨ ᱛᱮᱦᱮᱧ ᱠᱷᱚᱱᱟᱜ ᱜᱮ ᱯᱷᱟᱱᱥᱮᱱ ᱟᱨᱟᱢᱵᱷᱚᱜ ᱠᱟᱱᱟ ᱟᱞᱮ ᱴᱷᱮᱱ᱾ ᱫᱤᱠᱩ ᱯᱷᱟᱱᱥᱮᱱ 2 ᱫᱤᱱ ᱢᱮᱱᱟᱜᱼᱟ, ᱟᱨ ᱥᱟᱱᱛᱟᱲ ᱯᱷᱟᱱᱥᱮᱱ ᱢᱤᱫ ᱫᱤᱱ᱾ ᱟᱨ ᱱᱚᱜᱼᱚᱭ ᱥᱴᱮᱡᱽ ᱠᱚᱠᱚ ᱵᱮᱱᱟᱣ ᱠᱟᱫᱟ ᱚᱱᱮ, ᱱᱚᱜᱼᱚᱭ ᱛᱟᱨᱟ᱾ ᱟᱨ ᱱᱚᱜᱼᱚᱭ ᱢᱟᱭᱤᱠ ᱥᱮᱴ ᱠᱚᱦᱚᱸ ᱦᱮᱡ ᱟᱠᱟᱱᱟ, ᱱᱚᱜᱼᱚᱭ ᱛᱟᱨᱟ᱾ ᱟᱨ ᱢᱟᱭᱤᱠ ᱥᱮᱴ ᱠᱚᱦᱚᱸ ᱥᱮᱴᱮᱨ ᱟᱠᱟᱱᱟ᱾ ᱟᱨ ᱛᱮᱦᱮᱧ ᱠᱷᱚᱱ ᱜᱮ ᱯᱷᱟᱱᱥᱮᱱ ᱧᱮᱞᱟᱵᱚᱱ, ᱯᱷᱟᱱᱥᱮᱱ ᱨᱮᱭᱟᱜ ᱵᱚᱞᱚ ᱠᱚ ᱦᱟᱸᱜ ᱛᱟᱦᱮᱱᱟ, ᱚᱠᱟ ᱞᱮᱠᱟ ᱪᱮᱫ ᱯᱷᱟᱱᱥᱮᱱ ᱠᱚ ᱦᱩᱭᱩᱜ ᱠᱟᱱᱟ᱾ ᱟᱨ ᱴᱷᱤᱠ ᱜᱮᱭᱟ ᱛᱚᱵᱮ, ᱪᱟᱞᱟᱣ ᱦᱩᱭᱩᱜ ᱠᱟᱱᱟ ᱛᱚ ᱦᱚᱨ ᱦᱚᱨ ᱛᱮ᱾ ᱟᱨ ᱱᱚᱰᱮ ᱞᱤᱧ ᱛᱤᱸᱜᱩ ᱧᱚᱜ ᱠᱟᱱᱟ ᱠᱟᱹᱴᱤᱡ, ᱵᱟᱹᱵᱩ ᱛᱟᱹᱞᱤᱧ ᱱᱚᱜᱼᱚᱭ ᱞᱤᱧ ᱫᱮᱡ ᱟᱠᱟᱱᱟ ᱥᱟᱭᱠᱮᱞ ᱨᱮ᱾ ᱴᱟᱴᱟ ᱵᱟᱡᱟᱨ, ᱵᱟᱡᱟᱨ ᱞᱤᱧ ᱪᱟᱞᱟᱜ ᱠᱟᱱᱟ᱾ ᱪᱟᱞᱟᱜ ᱠᱟᱱᱟᱞᱤᱧ, ᱟᱫᱚ ᱧᱮᱞ ᱫᱟᱞᱤᱧ ᱛᱚ ᱱᱚᱰᱮ ᱢᱟᱭᱤᱠ ᱥᱮᱴ ᱠᱚᱠᱚ ᱟᱬᱜᱚᱭᱮᱫᱟ, ᱦᱟᱯᱮ ᱠᱟᱹᱴᱤᱡ ᱠᱚᱭᱚᱜ ᱫᱟᱨᱟ ᱦᱩᱭ ᱞᱮᱱ ᱜᱮ᱾ ᱟᱨ ᱛᱮᱦᱮᱧ ᱠᱷᱚᱱᱟᱜ ᱯᱷᱟᱱᱥᱮᱱ, ᱟᱨ ᱱᱚᱰᱮ ᱟᱹᱛᱩ ᱧᱩᱛᱩᱢ ᱛᱟᱞᱮ ᱯᱟᱸᱪᱵᱮᱲᱤᱭᱟᱹ᱾ ᱡᱟᱦᱟᱸᱭ ᱠᱚ ᱥᱩᱨ ᱥᱩᱯᱩᱨ ᱠᱚᱨᱮᱱ ᱤᱧᱨᱮᱱ ᱢᱟᱱᱮ ᱥᱟᱵᱥᱠᱨᱟᱭᱵᱟᱨ ᱠᱚ ᱵᱷᱤᱭᱩᱥ ᱢᱮᱱᱟᱜ ᱠᱚ ᱛᱟᱵᱚᱱᱟ, ᱟᱨ ᱱᱚᱰᱮ ᱦᱤᱡᱩᱜ ᱛᱟᱵᱚᱱ ᱯᱮ, ᱧᱮᱞ ᱤᱫᱤ ᱛᱟᱵᱚᱱ ᱯᱮ ᱟᱨ ᱧᱮᱯᱮᱞ ᱛᱟᱵᱚᱱ ᱯᱮ᱾ ᱦᱮᱡ ᱞᱮᱱᱠᱷᱟᱱ ᱧᱮᱯᱮᱞ ᱧᱟᱯᱟᱢ ᱨᱚᱯᱚᱲ ᱡᱚᱛᱚ ᱜᱮ ᱦᱩᱭᱩᱜᱼᱟ᱾ ᱦᱤᱡᱩᱜ ᱛᱟᱵᱚᱱ ᱯᱮ, ᱧᱮᱞ ᱤᱫᱤ ᱛᱟᱵᱚᱱ ᱯᱮ᱾ ᱴᱷᱤᱠ ᱜᱮᱭᱟ, ᱱᱮᱣᱛᱟ ᱛᱟᱦᱮᱸᱭᱮᱱᱟ ᱤᱧ ᱯᱟᱦᱴᱟ ᱥᱮᱫ ᱠᱷᱚᱱᱟᱜ᱾ ᱟᱯᱮ ᱧᱮᱞ ᱫᱟᱲᱮᱭᱟᱜ ᱠᱟᱱᱟ ᱟᱞᱮ ᱟᱹᱛᱩ ᱫᱤᱥᱚᱢ ᱨᱮᱭᱟᱜ ᱦᱚᱨ ᱠᱚ, ᱟᱨ ᱱᱚᱜᱼᱚ ᱱᱚᱝᱠᱟ ᱧᱮᱞᱚᱜ ᱠᱟᱱᱟ ᱟᱨᱠᱤ᱾ ᱱᱤᱛᱚᱜ ᱥᱤᱛᱩᱝ ᱠᱟᱫᱟᱭ ᱪᱮᱴ ᱢᱟᱴ, ᱟᱨ ᱱᱚᱜᱼᱚ ᱱᱚᱝᱠᱟ ᱱᱚᱣᱟ ᱵᱟᱦᱟ ᱠᱤᱪᱷᱩ ᱫᱤᱱ ᱞᱟᱦᱟ ᱵᱟᱦᱟ ᱠᱚ ᱯᱟᱨᱚᱢ ᱟᱠᱟᱱᱟ ᱛᱚ, ᱡᱷᱟᱞᱟ ᱫᱟᱨᱮ ᱠᱚᱨᱮ ᱦᱚᱸ ᱵᱟᱦᱟ ᱟᱠᱟᱱᱟ, ᱢᱟᱱᱮ ᱵᱟᱦᱟ ᱠᱚ ᱢᱮᱱᱟᱜ ᱜᱮᱭᱟ ᱟᱨᱠᱤ, ᱟᱹᱣᱨᱤ ᱧᱩᱨᱩᱜᱼᱟ᱾ ᱟᱨ ᱱᱚᱜᱼᱚ ᱱᱚᱝᱠᱟ ᱟᱹᱛᱩ ᱫᱤᱥᱚᱢ ᱨᱮᱭᱟᱜ ᱦᱚᱨ ᱫᱚ ᱱᱚᱝᱠᱟ ᱢᱟᱱᱮ ᱠᱟᱸᱪᱟ ᱨᱟᱥᱛᱟ ᱛᱟᱞᱮ ᱟᱨᱠᱤ, ᱠᱟᱸᱪᱟ ᱨᱟᱥᱛᱟ ᱢᱟᱱᱮ ᱟᱞᱮ ᱥᱮᱫ ᱫᱚ ᱱᱚᱣᱟ ᱫᱚ ᱢᱩᱨᱩᱢ ᱨᱟᱥᱛᱟ ᱠᱚ ᱞᱟᱹᱭᱟ ᱟᱨᱠᱤ, ᱚᱱᱟ ᱢᱩᱨᱩᱢ ᱛᱮᱠᱚ ᱦᱚᱨ ᱠᱟᱫᱟ ᱟᱨᱠᱤ᱾ ᱟᱨ ᱱᱚᱜᱼᱚᱭ ᱥᱟᱭᱠᱮᱞ ᱞᱤᱧ ᱪᱟᱹᱞᱩ ᱠᱟᱫᱟ, ᱵᱟᱹᱵᱩ ᱫᱮᱡ ᱠᱟᱱ ᱛᱟᱹᱞᱤᱧᱟ᱾ ᱯᱮ ᱧᱮᱞ ᱫᱟᱲᱮᱭᱟᱜ ᱠᱟᱱᱟ, ᱥᱟᱭᱠᱮᱞ ᱛᱮ ᱢᱮᱱᱟᱜ ᱞᱤᱧᱟ᱾ ᱟᱨ ᱪᱟᱞᱟᱣ ᱦᱩᱭᱩᱜ ᱠᱟᱱᱟ᱾ ᱟᱨ ᱱᱚᱝᱠᱟ ᱛᱮᱫᱚ ᱢᱟᱱᱮ ᱴᱷᱤᱠ ᱜᱮᱭᱟ, ᱱᱚᱜᱼᱚᱭ ᱯᱷᱟᱸᱠᱟ ᱢᱟᱴᱷ ᱢᱮᱱᱟᱜᱼᱟ ᱟᱨᱠᱤ, ᱟᱨ ᱚᱱᱛᱮ ᱨᱮᱜᱮ ᱰᱩᱢᱩᱨᱤᱭᱟᱹ ᱫᱚ᱾ ᱟᱨ ᱱᱚᱜᱼᱚᱭ ᱱᱚᱛᱮ ᱦᱚᱸ ᱯᱷᱟᱸᱠᱟ ᱢᱟᱴᱷ, ᱚᱱᱛᱮ ᱨᱮ ᱜᱟᱰᱟ ᱢᱮᱱᱟᱜᱼᱟ, ᱚᱱᱟ ᱢᱟᱴᱷ ᱦᱟᱱᱟ ᱫᱷᱟᱨᱮ ᱨᱮ᱾ ᱟᱞᱮ ᱟᱹᱛᱩ ᱫᱤᱥᱚᱢ ᱠᱚᱨᱮᱱᱟᱜ ᱡᱟᱭᱜᱟ ᱠᱚᱫᱚ ᱱᱚᱜᱼᱚ ᱱᱚᱝᱠᱟ᱾ ᱟᱨ ᱡᱟᱦᱟᱸᱭ ᱠᱚ ᱱᱚᱣᱟ ᱤᱧ ᱧᱮᱞ ᱫᱟᱲᱮᱭᱟᱜ ᱠᱟᱱᱟ ᱜᱟᱛᱮ ᱠᱚ, ᱵᱟᱡᱟᱨ ᱞᱤᱧ ᱥᱮᱴᱮᱨ ᱮᱱᱟ᱾ ᱟᱨ ᱱᱚᱣᱟ ᱫᱚ ᱟᱞᱮ ᱟᱹᱛᱩ ᱫᱤᱥᱚᱢ ᱨᱮᱭᱟᱜ ᱵᱟᱡᱟᱨ ᱛᱟᱞᱮ, ᱵᱮᱥᱤ ᱫᱚ ᱵᱟᱝ ᱢᱟᱨᱟᱝᱟ, ᱰᱩᱢᱩᱨᱤᱭᱟᱹ᱾ ᱪᱷᱳᱴᱳ ᱠᱷᱟᱴᱳ ᱜᱮ ᱟᱨᱠᱤ᱾ ᱵᱟᱡᱟᱨ ᱞᱤᱧ ᱥᱮᱴᱮᱨ ᱟᱠᱟᱱᱟ ᱟᱨ ᱧᱮᱞ ᱫᱟ ᱩᱵ ᱞᱤᱧ ᱡᱩᱞᱩᱯᱚᱜᱼᱟ, ᱦᱟᱱᱮ ᱦᱟᱱᱛᱮ ᱥᱮᱞᱩᱱ ᱫᱚ ᱢᱮᱱᱟᱜᱼᱟ᱾ ᱟᱨ ᱱᱚᱜᱼᱚᱭ ᱱᱟᱭᱴᱤ ᱞᱤᱧ ᱟᱹᱜᱩ ᱛᱚᱨᱟ ᱞᱮᱫᱟ ᱵᱟᱹᱦᱩᱣᱟᱜ, ᱟᱨ ᱱᱟᱭᱴᱤ ᱥᱤᱞᱟᱹᱭ ᱞᱟᱦᱟ ᱞᱤᱧ ᱫᱚᱦᱚ ᱦᱚᱴᱚ ᱠᱟᱜᱼᱟ᱾ ᱪᱚ ᱵᱟᱵᱟ, ᱱᱟᱭᱴᱤ ᱞᱟᱦᱟ ᱥᱤᱞᱟᱹᱭ ᱫᱚᱦᱚ ᱦᱚᱴᱚ ᱠᱟᱜ ᱦᱩᱭᱩᱜᱼᱟ᱾ কত টাকা লাগবে দুটাই? হ্যাঁ? দাগ দেওয়া আছে। আর দেখছি তো, আমি হ্যাঁ, একটা ভাঙতে হ্যাঁ, ঠিক আছে তো, আমরা ওইদিকে যাবো আর কি। আচ্ছা, বলতে হবে। হ্যাঁ। ওইটা সেটা, হ্যাঁ, ওইটা দাগ দেওয়া আছে, ওইটা দাগ দেওয়া আছে। ওই যে অতটা লম্বা, এই যে দাগ দেওয়া আছে, অতটা লম্বা আর ᱧᱮᱞ ᱫᱟᱲᱮᱭᱟᱜ ᱠᱟᱱᱟ ᱯᱮ, ᱟᱨ ᱫᱚᱢᱮ ᱠᱚ ᱵᱷᱤᱲ ᱠᱟᱫᱟ ᱩᱱᱠᱩ ᱦᱚᱲ ᱠᱚ, ᱟᱨ ᱞᱟᱭᱤᱱ ᱠᱚ ᱱᱮᱛᱟᱨ ᱫᱚ ᱵᱟᱝ ᱧᱟᱢᱚᱜᱼᱟ ᱡᱟᱹᱱᱤᱡ ᱠᱷᱟᱱ, ᱫᱚᱢᱮ ᱞᱮᱴᱚᱜ ᱛᱟᱹᱞᱤᱧᱟ᱾ ᱟᱨ ᱫᱟᱠᱟ ᱫᱚᱢᱮ ᱨᱮᱸᱜᱮᱡ ᱮᱫ ᱞᱤᱧᱟ᱾ ᱟᱨ ᱱᱟᱥᱛᱟ ᱦᱩᱭᱩᱜᱼᱟ, ᱚᱱᱮ ᱫᱚᱠᱟᱱ ᱦᱚᱸ ᱥᱩᱨ ᱨᱮᱜᱮ ᱢᱮᱱᱟᱜᱼᱟ, ᱚᱱᱮ ᱪᱮᱫ ᱠᱚ ᱢᱮᱱᱟᱜᱼᱟ, ᱯᱩᱨᱤ ᱯᱷᱩᱨᱤ ᱠᱚ ᱡᱚᱢ ᱦᱩᱭᱩᱜᱼᱟ, ᱠᱟᱹᱴᱤᱡ ᱱᱟᱥᱛᱟ ᱦᱩᱭᱩᱜᱼᱟ᱾ ᱟᱨ ᱠᱟᱹᱴᱤᱡ ᱞᱤᱧ ᱦᱮᱡ ᱠᱟᱱᱟ ᱥᱮ, ᱟᱨ ᱨᱮᱸᱜᱮᱡ ᱠᱟᱱᱟ᱾ ᱟᱨ ᱡᱩᱞᱩᱯᱚᱜ ᱦᱩᱭᱩᱜᱼᱟ, ᱩᱵ ᱠᱚ ᱟᱹᱲᱤᱥ ᱜᱮ ᱧᱮᱞᱚᱜ ᱠᱟᱱᱟ, ᱟᱨ ᱵᱷᱤᱲ ᱫᱚᱢᱮ, ᱫᱚᱢᱮ ᱠᱚ ᱵᱷᱤᱲ ᱠᱟᱫᱟ᱾ ᱟᱨ ᱵᱟᱹᱵᱩ ᱫᱟᱠᱟ ᱨᱮᱸᱜᱮᱡ ᱠᱟᱱᱟ᱾ ᱮ ᱵᱟᱵᱟ ᱜᱚ, ᱪᱮᱫ ᱞᱟᱝ ᱡᱚᱢᱟ? ᱦᱮᱸ? ᱪᱮᱫ ᱭᱟ ᱞᱟᱝ ᱡᱚᱢᱟ? ᱚᱱᱟ ᱫᱚ ᱟᱨᱚ ᱪᱮᱫ ᱠᱟᱱ ᱡᱤᱱᱤᱥ? ᱪᱮᱫ ᱪᱚ ᱡᱚᱢ ᱞᱟᱹᱭᱮᱫ ᱛᱟᱹᱞᱤᱧᱟ, ᱦᱟᱯᱮ ᱫᱚᱠᱟᱱ ᱥᱮᱫ ᱜᱮᱞᱤᱧ ᱪᱟᱞᱟᱣ ᱞᱮᱱᱠᱷᱟᱱ ᱩᱵ ᱠᱚ ᱟᱹᱲᱤᱥ ᱜᱮ ᱧᱮᱞᱚᱜ ᱠᱟᱱᱟ, ᱟᱨ ᱫᱚᱠᱟᱱ ᱠᱚ ᱫᱚᱢᱮ ᱵᱷᱤᱲ᱾ ᱴᱷᱤᱠ ᱜᱮᱭᱟ, ᱠᱟᱹᱴᱤᱡ ᱡᱚᱢ ᱦᱩᱭ ᱞᱮᱱ ᱜᱮ᱾ ᱯᱩᱨᱤ ᱠᱚ ᱵᱟᱠᱷᱟᱱ ᱤᱰᱞᱤ ᱠᱚ ᱡᱟᱦᱟᱸ ᱠᱚ ᱡᱚᱢᱮᱫᱼᱟ᱾ ᱪᱮᱫ ᱮᱢ ᱡᱚᱢ ᱛᱟᱞᱟᱝ, ᱤᱰᱞᱤ ᱥᱮ ᱯᱩᱨᱤ? ᱢᱟᱡᱟ ᱫᱚ ᱱᱚᱰᱮ ᱫᱚ ᱵᱟᱝ ᱧᱟᱢᱚᱜᱼᱟ, ᱢᱟᱡᱟ ᱫᱚ᱾ ᱢᱟᱡᱟ ᱫᱚ ᱦᱟᱱᱛᱮ ᱨᱮ ᱧᱟᱢᱚᱜᱼᱟ᱾ ᱟᱯᱮ ᱧᱮᱞ ᱫᱟᱲᱮᱭᱟᱜ ᱠᱟᱱ ᱫᱚᱠᱟᱱ ᱞᱤᱧ ᱫᱩᱲᱩᱵ ᱠᱟᱱᱟ, ᱟᱨ ᱟᱹᱛᱩ ᱫᱤᱥᱚᱢ ᱠᱚᱨᱮᱱᱟᱜ ᱫᱚᱠᱟᱱ ᱠᱚᱫᱚ ᱱᱚᱜᱼᱚ ᱱᱚᱝᱠᱟ ᱜᱮ᱾ ᱱᱚᱜᱼᱚᱭ ᱦᱟᱱᱛᱮ ᱨᱮ ᱪᱟ ᱠᱚᱠᱚ ᱵᱮᱱᱟᱣᱟ, ᱟᱨ ᱚᱱᱮ ᱚᱸᱰᱮ ᱯᱩᱨᱤ ᱠᱚ ᱢᱮᱱᱟᱜᱼᱟ᱾ ᱟᱨ ᱵᱟᱹᱵᱩ ᱫᱩᱲᱩᱵ ᱠᱟᱱ ᱛᱟᱹᱞᱤᱧᱟ᱾ ᱪᱮᱫ ᱮᱢ ᱡᱚᱢᱟ ᱵᱟᱵᱟ? ᱤᱰᱞᱤ᱾ ᱤᱰᱞᱤ ᱡᱚᱢ ᱛᱟᱹᱞᱤᱧ, ᱤᱰᱞᱤ ᱡᱚᱢᱟ᱾ ᱟᱫᱚ ᱤᱰᱞᱤ ᱢᱮᱱᱟᱜᱼᱟ ᱥᱮ ᱵᱟᱝ ᱧᱮᱞ ᱫᱟᱞᱤᱧ, ᱟᱨ ᱤᱧ ᱫᱚ ᱯᱩᱨᱤᱧ ᱡᱚᱢᱟ᱾ ᱟᱨ ᱫᱚᱢᱮ ᱨᱮᱸᱜᱮᱡ ᱠᱟᱱᱟ, ᱛᱚ ᱡᱚᱢ ᱜᱮ ᱦᱩᱭᱩᱜᱼᱟ᱾ ᱟᱨ ᱡᱩᱞᱩᱯ ᱛᱮᱫᱚ ᱟᱹᱰᱤ ᱫᱮᱨᱤᱜᱼᱟ᱾ ᱴᱷᱤᱠ ᱜᱮᱭᱟ, ᱪᱚᱞᱚ ᱧᱮᱞ ᱦᱩᱭ ᱞᱮᱱ ᱜᱮ ᱪᱮᱫ ᱮᱢᱚᱜ ᱠᱟᱱᱟ᱾ ᱤᱰᱞᱤ ᱟᱪᱷᱮ ᱫᱟᱫᱟ? ᱩᱱᱠᱩ ᱫᱚ ᱤᱰᱞᱤ ᱡᱚᱢ ᱛᱟᱹᱞᱤᱧᱟᱭ ᱟᱨ ᱤᱧ ᱫᱚ ᱯᱩᱨᱤ᱾ ᱟᱨ ᱤᱰᱞᱤᱢ ᱡᱚᱢ ᱠᱟᱱᱟ ᱛᱚ? ᱦᱮᱸ? ᱟᱨ ᱤᱧ ᱫᱚ ᱯᱩᱨᱤ, ᱦᱮᱸ? ᱴᱷᱤᱠ ᱜᱮᱭᱟ ᱛᱚᱵᱮ ᱢᱟ᱾ ᱵᱟᱹᱵᱩ ᱫᱚ ᱤᱰᱞᱤ ᱟᱨ ᱤᱧ ᱫᱚ ᱯᱩᱨᱤ ᱡᱚᱢ ᱞᱮᱜᱮ ᱞᱤᱧ᱾ ᱱᱚᱜᱼᱚ ᱱᱚᱝᱠᱟ ᱟᱞᱮ ᱟᱹᱛᱩ ᱫᱤᱥᱚᱢ ᱨᱮᱭᱟᱜ ᱤᱰᱞᱤ ᱠᱚ ᱧᱮᱞ ᱛᱟᱵᱚᱱ ᱯᱮ ᱱᱚᱜᱼᱚᱭ᱾ ᱟᱞᱮ ᱟᱹᱛᱩ ᱫᱤᱥᱚᱢ ᱨᱮᱭᱟᱜ ᱤᱰᱞᱤ᱾ ᱟᱨ ᱚᱱᱮ ᱵᱟᱹᱵᱩ ᱤᱰᱞᱤ ᱡᱚᱢ ᱛᱟᱹᱞᱤᱧ ᱞᱟᱹᱜᱤᱫ ᱟᱭ᱾ ᱟᱨ ᱚᱱᱮ ᱡᱚᱢ ᱫᱟᱭ᱾ ᱟᱞᱚᱢ ᱦᱤᱨᱤᱡ ᱛᱟᱞᱟᱝ, ᱦᱳᱭ᱾ ᱟᱡ ᱛᱮᱜᱮ ᱡᱚᱢ ᱫᱟᱭ᱾ ᱱᱚᱛᱮ, ᱤᱧ ᱥᱮᱫ ᱥᱟᱢᱟᱝ ᱢᱮ, ᱤᱧ ᱥᱮᱫ ᱥᱟᱢᱟᱝ ᱢᱮ᱾ ᱤᱧ ᱥᱮᱫ, ᱱᱚᱛᱮ ᱟᱹᱪᱩᱨᱚᱜ ᱢᱮ᱾ ᱦᱳᱭ, ᱦᱳᱭ, ᱦᱳᱭ᱾ ᱡᱩᱛᱟᱹ ᱛᱩᱫ ᱢᱮ, ᱡᱩᱛᱟᱹ ᱛᱩᱫ ᱢᱮ᱾ ᱫᱩᱲᱩᱵ ᱛᱮ ᱡᱚᱢ ᱢᱮ, ᱦᱳᱭ᱾ ᱚᱱᱠᱟᱱ ᱤᱰᱞᱤ᱾ ᱟᱨ ᱟᱯᱮ ᱥᱮᱫ ᱚᱠᱟ ᱞᱮᱠᱟ ᱤᱰᱞᱤ ᱡᱚᱢᱚᱜᱼᱟ, ᱞᱟᱹᱭ ᱛᱟᱵᱚᱱ ᱯᱮ ᱠᱚᱢᱮᱱᱴ ᱠᱟᱛᱮᱫ ᱟᱨᱠᱤ᱾ ᱟᱨ ᱟᱞᱮ ᱥᱮᱫ ᱱᱚᱜᱼᱚᱭ ᱯᱩᱨᱤ, ᱱᱚᱣᱟ ᱨᱮ ᱯᱩᱨᱤ ᱠᱚ ᱮᱢ ᱠᱟᱣᱫᱤᱧᱟ᱾ ᱟᱯᱮ ᱧᱮᱞ ᱫᱟᱲᱮᱭᱟᱜ ᱠᱟᱱᱟ, ᱡᱚᱢ ᱦᱩᱭᱩᱜᱼᱟ᱾ ᱢᱟ ᱛᱚᱵᱮ, ᱡᱚᱢ ᱞᱮᱜᱮ ᱞᱤᱧ, ᱛᱟᱨᱯᱚᱨᱮ ᱫᱮᱠᱷᱟ ᱦᱩᱭᱩᱜᱼᱟ᱾ ᱞᱮᱠᱟ ᱤᱧ ᱫᱚᱧ ᱡᱚᱢ ᱦᱩᱭ ᱠᱮᱫᱟ, ᱟᱨ ᱵᱟᱹᱵᱩ ᱫᱚ ᱟᱨᱚ ᱡᱚᱢᱮᱫ ᱛᱟᱹᱞᱤᱧ ᱜᱮᱭᱟ, ᱤᱰᱞᱤ ᱦᱚᱸ ᱡᱚᱢ ᱠᱮᱫᱟ ᱟᱨ ᱯᱩᱨᱤ ᱦᱚᱸ ᱡᱚᱢ ᱮᱫᱟ᱾ ᱯᱩᱨᱤ ᱦᱚᱸ ᱡᱚᱢ ᱮᱫᱟ, ᱢᱟ᱾ ᱦᱮᱸ? ᱟᱢ ᱫᱚ ᱤᱰᱞᱤ ᱦᱚᱸ ᱯᱩᱨᱤ ᱦᱚᱸ ᱵᱟᱱᱟᱨᱮᱢ ᱡᱚᱢ ᱠᱮᱫᱟ ᱥᱮ? ᱡᱚᱢᱮᱫ ᱛᱟᱹᱞᱤᱧᱟᱭ ᱱᱤᱛᱚᱜ ᱯᱩᱨᱤ, ᱡᱚᱢ ᱛᱷᱮᱠᱮ ᱵᱮᱠᱮ ᱪᱟᱵᱟ ᱟᱠᱟᱱᱟ᱾ ᱟᱨ ᱤᱰᱞᱤ ᱦᱚᱸ ᱡᱚᱢ ᱠᱮᱫᱟ᱾ ᱪᱮᱫ ᱮᱢ ᱡᱚᱢ ᱠᱮᱫᱟ? ᱟᱨ ᱪᱮᱫ ᱮᱢ ᱧᱩᱭ ᱞᱟᱹᱜᱤᱫᱼᱟ? ᱟᱨᱚ ᱢᱟᱡᱟ ᱦᱚᱸ ᱧᱩᱭ ᱞᱟᱹᱜᱤᱫᱼᱟ᱾ ᱤᱰᱞᱤ ᱡᱚᱢ ᱠᱮᱫᱟᱭ, ᱯᱩᱨᱤ ᱡᱚᱢ ᱠᱮᱫᱟ, ᱟᱨᱚ ᱞᱟᱹᱭᱫᱟ ᱢᱟᱡᱟ ᱧᱩᱭᱟ᱾ ᱟᱨ ᱡᱩᱞᱩᱯᱚᱜ ᱫᱚ ᱛᱤᱨᱮᱞᱟᱝ ᱡᱩᱞᱩᱯᱚᱜᱼᱟ ᱛᱟᱦᱚᱞᱮ? ᱡᱚᱢ ᱛᱮᱜᱮ ᱡᱩᱫᱤ ᱥᱟᱨᱟ ᱫᱤᱱ ᱨᱮᱱᱟᱜ ᱡᱩᱞᱩᱯ᱾ ᱵᱟᱠᱚ ᱞᱟᱹᱰᱤ ᱪᱚᱜ ᱡᱚᱢ ᱠᱟᱛᱮ ᱵᱟᱠᱚ ᱚᱱᱠᱟᱜᱼᱟ᱾ ᱴᱷᱤᱠ ᱜᱮᱭᱟ ᱛᱚᱵᱮ, ᱦᱟᱯᱮ ᱡᱩᱞᱩᱯᱚᱜ ᱦᱩᱭᱩᱜᱼᱟ, ᱵᱷᱤᱲ ᱜᱮᱭᱟ ᱛᱚ, ᱚᱱᱟ ᱠᱷᱟᱹᱛᱤᱨ ᱱᱚᱛᱮ ᱨᱮᱞᱤᱧ ᱟᱰᱰᱟ ᱦᱟᱛᱟᱲ ᱮᱫᱟ᱾ ᱡᱩᱞᱩᱯᱮᱫ ᱠᱚᱜᱮᱭᱟ ᱠᱚ, ᱵᱷᱤᱲ ᱜᱮᱭᱟ, ᱡᱩᱞᱩᱯ ᱠᱚ ᱪᱷᱩᱴᱟᱹᱣ ᱠᱟᱱᱟ᱾ ᱵᱟᱹᱵᱩ ᱛᱟᱹᱞᱤᱧ ᱡᱩᱞᱩᱯᱚᱜ ᱛᱤᱨᱮ᱾ ᱱᱚᱣᱟ ᱧᱮᱞ ᱫᱚᱯᱮ ᱵᱟᱹᱵᱩ ᱡᱟᱹᱯᱤᱫ ᱠᱮᱫ ᱛᱟᱹᱞᱤᱧᱟ, ᱡᱩᱞᱩᱯᱚᱜ ᱡᱩᱞᱩᱯᱚᱜ ᱛᱮᱜᱮ ᱵᱷᱤᱲ ᱜᱮᱭᱟ ᱥᱮ, ᱡᱟᱹᱯᱤᱫ ᱠᱮᱫᱟ᱾ ᱠᱷᱚᱵᱚᱨ ᱟᱠᱟᱫᱮᱭᱟᱹᱧ, ᱵᱤᱨᱟᱴ ᱡᱟᱹᱯᱤᱫ ᱠᱟᱜᱼᱟ᱾ ᱵᱮᱨᱮᱫ ᱟᱭ ᱥᱮ ᱵᱟᱝ, ᱡᱩᱞᱩᱯᱚᱜ ᱡᱟᱹᱯᱩᱫ ᱨᱮ ᱵᱮᱨᱮᱫ ᱟᱭ ᱥᱮ ᱵᱟᱝ, ᱛᱟᱨᱯᱚᱨ ᱵᱷᱤᱲ ᱛᱟᱦᱮᱸ ᱠᱟᱱᱟ ᱛᱚ᱾ ᱴᱷᱤᱠ ᱜᱮᱭᱟ, ᱧᱮᱞᱤᱧ, ᱦᱚᱦᱚ ᱵᱤᱰᱟᱹᱣ ᱤᱧ ᱵᱮᱨᱮᱫ ᱟᱨ ᱤᱧ ᱞᱟᱦᱟᱧ ᱡᱩᱞᱩᱯ ᱦᱚᱪᱚᱭᱟ, ᱛᱟᱨᱯᱚᱨᱮ ᱤᱧ ᱵᱮᱨᱮᱫ᱾ এই, ও তাহলে সেই না, ও ওটার ঘরের পাশে। ᱵᱟᱭ ᱵᱮᱨᱮᱫ ᱫᱟ, ᱫᱚᱢᱮ ᱡᱟᱹᱯᱤᱫ ᱠᱮᱫᱟᱭ᱾ ᱚᱱᱠᱟ ᱨᱮᱜᱮ ᱡᱩᱞᱩᱯ ᱦᱚᱪᱚᱭ ᱦᱩᱭᱩᱜᱼᱟ᱾ ᱥᱚᱢᱚᱭ ᱵᱟᱹᱪᱩᱜᱼᱟ, ᱛᱮᱦᱮᱧ ᱜᱮ ᱥᱚᱢᱚᱭ ᱧᱟᱢ ᱦᱩᱭ ᱠᱟᱱᱟ᱾ বাবুরে খাক ভালো করে, মশলা খাক। রুটি আছে, এটা কাটে। ᱵᱟᱵᱟ, ᱮ ᱵᱟᱵᱟ, ᱮ ᱵᱟᱵᱟ, ᱵᱟᱵᱟ᱾ ᱦᱮᱸ, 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 ᱡᱩᱞᱩᱯ ᱭᱟ, ᱡᱩᱞᱩᱯ, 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 ᱡᱩᱞᱩᱯ᱾ ᱵᱮᱨᱮᱫ ᱢᱮ᱾ ᱵᱟᱭ ᱡᱩᱞᱩᱯᱚᱜᱼᱟ? ᱮᱭᱟ, ᱡᱟᱹᱯᱤᱫ ᱫᱟ᱾ ᱟᱫᱚ ᱵᱟᱡᱟᱨ ᱵᱟᱹᱧ ᱟᱹᱜᱩ ᱢᱮᱭᱟ, ᱚᱱᱠᱟ ᱡᱟᱹᱯᱤᱫ ᱛᱟᱦᱮᱱᱟ᱾ ᱵᱮᱨᱮᱫ, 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 ᱵᱮᱨᱮᱫ᱾ ᱡᱩᱞᱩᱯᱚᱜ ᱦᱩᱭᱩᱜᱼᱟ᱾ ᱦᱟᱱᱮ ᱢᱟᱥᱮ ᱠᱚᱭᱚᱜ ᱢᱮ, ᱚᱠᱟᱨᱮᱢ ᱦᱮᱡ ᱟᱠᱟᱱᱟ? ᱢᱟᱥᱮ ᱛᱤᱸᱜᱩᱱ ᱢᱮᱥᱮ, ᱢᱟᱥᱮ ᱛᱤᱸᱜᱩᱱ ᱢᱮ᱾ ᱧᱮᱞ ᱢᱮᱥᱮ᱾ ᱮᱭᱟ᱾ ᱮᱭᱟ᱾ ᱦᱟᱱᱮ, ᱦᱟᱱᱮ᱾ ᱠᱟᱞᱟᱧ ᱠᱟᱱᱟ ᱭᱟ᱾ ᱮᱭ᱾ ᱡᱩᱞᱩᱯ ᱢᱮᱭᱟ ᱠᱚ, ᱦᱮᱸ? ᱠᱚᱪᱤ ᱯᱟᱨᱚᱢ ᱜᱚᱢᱠᱮ᱾ ᱫᱚᱢᱮ ᱡᱟᱹᱯᱤᱫ ᱞᱮᱫ ᱛᱟᱹᱞᱤᱧᱟ, ᱵᱮᱨᱮᱫ ᱱᱟᱭ, ᱡᱩᱞᱩᱯ ᱠᱟᱱᱟ ᱠᱚ, ᱛᱟᱨᱯᱚᱨᱮ ᱤᱧ ᱡᱩᱞᱩᱯᱚᱜᱼᱟ᱾ ᱱᱚᱜᱼᱚ ᱱᱚᱝᱠᱟ ᱟᱹᱛᱩ ᱯᱟᱲᱟ ᱨᱮ ᱢᱮᱱᱟᱜ ᱞᱮᱭᱟ᱾ ᱱᱚᱣᱟ ᱯᱮ ᱧᱮᱞ ᱫᱟᱲᱮᱭᱟᱜ ᱠᱟᱱᱟ, ᱡᱩᱞᱩᱯ ᱠᱟᱱᱟᱭ᱾ ᱟᱨ ᱟᱞᱮ ᱟᱹᱛᱩ ᱫᱤᱥᱚᱢ ᱨᱮᱱᱟᱜ ᱥᱮᱞᱩᱱ, ᱟᱞᱮ ᱟᱹᱛᱩ ᱫᱤᱥᱚᱢ ᱨᱮᱭᱟᱜ ᱥᱮᱞᱩᱱ ᱯᱮ ᱧᱮᱞ ᱫᱟᱲᱮᱭᱟᱜ ᱠᱟᱱᱟ᱾ ᱱᱚᱣᱟ ᱫᱚ ᱟᱞᱮ ᱟᱹᱛᱩ ᱫᱤᱥᱚᱢ ᱨᱮᱱᱟᱜ ᱥᱮᱞᱩᱱ ᱫᱚ ᱱᱚᱝᱠᱟᱱ ᱜᱮ᱾ ᱟᱨ ᱩᱱᱤ ᱡᱩᱞᱩᱯ ᱠᱟᱱᱟᱭ᱾ ᱟᱵᱚ, ᱮᱭ, ᱪᱮᱫ ᱮᱢ ᱡᱩᱞᱩᱯᱚᱜ ᱠᱟᱱᱟ? ᱡᱩᱞᱩᱯᱚᱜ ᱠᱷᱟᱱ ᱦᱤᱡᱩᱜ ᱯᱮ ᱢᱮᱛᱟ ᱠᱚᱢᱮ ᱢᱟ᱾ ᱴᱷᱤᱠ ᱜᱮᱭᱟ, ᱡᱩᱞᱩᱯ ᱠᱟᱱᱟ᱾ ᱱᱚᱜᱼᱚᱭ ᱯᱮ ᱧᱮᱞ ᱮᱫᱟ, ᱡᱩᱞᱩᱯ ᱦᱩᱭᱱᱟᱞᱤᱧ, ᱱᱤᱛᱚᱜ ᱜᱮ ᱩᱰᱩᱝ ᱦᱩᱭᱱᱟ᱾ ᱟᱨ ᱚᱱᱟ ᱠᱟᱴᱟᱣ ᱠᱮᱫᱟᱭ ᱩᱵ ᱠᱚ, ᱟᱨ ᱟᱹᱲᱤᱥ ᱜᱮ ᱧᱮᱞᱚᱜ ᱠᱟᱱ ᱛᱟᱦᱮᱸᱜᱼᱟ᱾ ᱟᱨ ᱵᱟᱹᱵᱩ ᱦᱚᱸᱭ ᱡᱩᱞᱩᱯ ᱮᱱᱟ, ᱡᱟᱹᱯᱤᱫ ᱞᱮᱫᱟᱭ᱾ ᱞᱟᱹᱭ ᱢᱮ, ᱡᱩᱞᱩᱯ ᱦᱩᱭ ᱞᱮᱱᱟᱞᱤᱧ᱾ ᱱᱤᱛᱚᱜ ᱫᱚ ᱚᱲᱟᱜ ᱞᱤᱧ ᱪᱟᱞᱟᱜᱼᱟ᱾ ᱟᱨ ᱢᱟᱡᱟ ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ? ᱢᱟᱡᱟᱢ ᱧᱩᱭᱟ? ᱦᱳᱭ᱾ ᱚ, ᱵᱟᱹᱵᱩᱭ ᱞᱟᱹᱭᱫᱟ ᱢᱟᱡᱟᱧ ᱧᱩᱭᱟ᱾ ᱟᱨ ᱡᱩᱞᱩᱯ ᱦᱩᱭᱱᱟᱞᱤᱧ᱾ ᱦᱚᱸ, ᱪᱮᱫ ᱞᱮᱠᱟ ᱴᱷᱮᱱ? ᱟᱨ ᱱᱚᱰᱮ ᱱᱟᱭᱴᱤ ᱞᱤᱧ ᱫᱚᱦᱚ ᱦᱚᱴᱚ ᱠᱟᱫᱟ, ᱦᱟᱯᱮ ᱱᱟᱭᱴᱤ ᱞᱤᱧ ᱧᱮᱞ ᱞᱮᱜᱮ᱾ ᱦᱮᱸ, ᱱᱤᱛᱚᱜ ᱫᱚ ᱚᱲᱟᱜ ᱥᱮᱫ ᱞᱤᱧ ᱪᱟᱞᱟᱜᱼᱟ᱾ ᱟᱨ ᱵᱟᱹᱵᱩᱭ ᱞᱟᱹᱭᱮᱫᱼᱟ ᱢᱟᱡᱟ ᱧᱩᱭᱟ, ᱢᱟᱡᱟᱧ ᱠᱤᱨᱤᱧᱟ᱾ ᱦᱚᱯᱚᱱ ᱦᱚᱯᱚᱱᱟᱜ᱾ ᱟᱨ ᱵᱟᱹᱵᱩ ᱞᱟᱹᱭᱫᱟ ᱤᱧ ᱪᱚᱥᱢᱟ ᱦᱟᱛᱟᱣᱟᱹᱧ ᱢᱮ, ᱟᱨ ᱟᱞᱮᱭᱟᱜ ᱱᱚᱣᱟ ᱰᱩᱢᱩᱨᱤᱭᱟᱹ ᱵᱟᱡᱟᱨ ᱨᱮ ᱪᱚᱥᱢᱟ ᱧᱟᱢᱚᱜᱼᱟ ᱥᱮ ᱵᱟᱭ ᱧᱟᱢᱚᱜᱼᱟ? ᱟᱪᱪᱷᱟ, ᱪᱚᱥᱢᱟ ᱫᱚ ᱵᱟᱝ ᱧᱟᱢᱚᱜᱼᱟ ᱡᱟᱹᱱᱤᱡ ᱠᱷᱟᱱ᱾ ᱢᱟᱡᱟ ᱧᱩ ᱛᱮ ᱟᱫᱚ ᱚᱲᱟᱜ ᱞᱟᱝ ᱪᱟᱞᱟᱜᱼᱟ, ᱦᱮᱸ? ᱦᱮᱸ? ᱪᱮᱫ ᱨᱟᱹᱯᱩᱫ ᱮᱱ ᱛᱟᱢᱟ? ᱢᱟᱡᱟ᱾ ᱡᱟᱦᱟᱸ ᱠᱚᱯᱮ ᱧᱩᱭ ᱠᱷᱟᱱ ᱫᱚ ᱠᱚᱢᱮᱱᱴ ᱠᱟᱛᱮ ᱞᱟᱹᱭ ᱯᱮ, ᱤᱧ ᱦᱟᱹᱴᱤᱧ ᱟᱯᱮᱭᱟ, ᱞᱟᱹᱭ ᱢᱮ᱾ ᱠᱚᱢᱮᱱᱴ ᱠᱟᱛᱮ ᱞᱟᱹᱭ ᱯᱮ᱾ ᱢᱟᱡᱟᱧ ᱦᱟᱹᱴᱤᱧ ᱟᱯᱮᱭᱟ, ᱞᱟᱹᱭ ᱢᱮ᱾ ᱦᱟᱹᱴᱤᱧ ᱟᱯᱮ᱾ ᱴᱷᱤᱠ ᱜᱮᱭᱟ᱾ ᱢᱟᱡᱟ ᱧᱩᱭᱮᱫ ᱛᱟᱹᱞᱤᱧᱟ᱾ ᱱᱚᱣᱟ ᱫᱚᱠᱟᱱ ᱨᱮᱞᱮ ᱦᱟᱛᱟᱣ ᱠᱮᱫᱟ, ᱱᱚᱰᱮ ᱡᱚᱢ ᱠᱮᱫᱟᱭ᱾ ᱤᱧ ᱦᱚᱸ ᱢᱤᱫᱴᱮᱡ ᱥᱯᱨᱟᱭᱤᱴ ᱤᱧ ᱧᱩ ᱠᱮᱫᱟ᱾ ᱟᱨ ᱵᱟᱹᱵᱩ ᱢᱟᱡᱟ ᱧᱩᱭᱮᱫ ᱛᱟᱹᱞᱤᱧᱟ ᱱᱚᱜᱼᱚᱭ᱾ ᱟᱨ ᱚᱲᱟᱜ ᱞᱤᱧ ᱪᱟᱞᱟᱜ ᱞᱟᱹᱜᱤᱫ ᱛᱚ, ᱚᱱᱟ ᱠᱷᱟᱹᱛᱤᱨ ᱩᱰᱩᱝ ᱩᱛᱟᱹᱨ ᱠᱟᱱᱟᱞᱮ᱾ ᱪᱚᱞᱚ᱾ ᱱᱚᱜᱼᱚᱭ ᱚᱲᱟᱜ ᱥᱮᱴᱮᱨ ᱦᱩᱭᱱᱟ᱾ ᱴᱷᱤᱠ ᱜᱮᱭᱟ ᱛᱚᱵᱮ, ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱫᱷᱟᱹᱵᱤᱡ ᱜᱮ᱾ ᱱᱚᱜᱼᱚᱭ ᱱᱤᱛᱚᱜ ᱜᱮ ᱚᱲᱟᱜ ᱞᱤᱧ ᱥᱮᱴᱮᱨ ᱮᱱᱟ ᱵᱟᱹᱵᱩ ᱛᱟᱹᱞᱤᱧ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱩᱱᱟᱹᱜ ᱫᱷᱟᱹᱵᱤᱡ ᱜᱮ᱾ ᱟᱨ ᱡᱟᱦᱟᱸᱭ ᱠᱚ LSP ᱯᱟᱜᱟᱱ ᱢᱟᱱᱰᱤ ᱤᱭᱩᱴᱩᱵᱽ ᱪᱮᱱᱮᱞ ᱯᱮ ᱱᱟᱣᱟ ᱜᱮ ᱛᱟᱵᱚᱱᱟ, ᱩᱱᱠᱩ ᱠᱚᱫᱚ ᱥᱟᱵᱥᱠᱨᱟᱭᱤᱵ ᱛᱟᱵᱚᱱ ᱯᱮ᱾ ᱟᱨ ᱱᱚᱣᱟ ᱵᱷᱤᱰᱤᱭᱳ ᱧᱮᱞ ᱠᱟᱛᱮ ᱡᱩᱫᱤ ᱵᱷᱟᱜᱮ ᱵᱩᱡᱷᱟᱹᱣ ᱠᱟᱜ ᱛᱟᱵᱚᱱ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ᱾ ᱟᱨ ᱴᱷᱤᱠ ᱜᱮᱭᱟ, ᱢᱟ ᱛᱚᱵᱮ ᱛᱮᱦᱮᱧ ᱫᱚ ᱤᱱᱠᱟᱹ ᱜᱮ᱾